ᱮ, ᱪᱮᱫ ᱞᱮᱠᱟ ᱦᱩᱭ ᱟᱠᱟᱱᱟ? ᱮ ᱵᱟᱵᱟ, ᱟᱹᱰᱤ ᱪᱚᱨᱚᱠ ᱦᱩᱭ ᱟᱠᱟᱱᱟ᱾ ᱟᱹᱰᱤ ᱵᱷᱟᱹᱜᱤ ᱡᱤᱞ ᱫᱚ ᱵᱟᱝ᱾ ᱧᱮᱞ ᱢᱮ, ᱡᱚᱢᱮᱜᱼᱟ ᱥᱮ ᱠᱷᱟᱹᱞᱤ? ᱟᱹᱰᱤ ᱵᱷᱟᱹᱜᱤ ᱡᱤᱞ, ᱟᱹᱰᱤ ᱥᱤᱵᱤᱞ ᱟᱠᱟᱱᱟ ᱮᱠᱫᱚᱢ, ᱢᱟᱱᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱹᱧ᱾ ᱟᱨ ᱦᱳᱭ, ᱥᱮᱛᱟᱜ ᱠᱷᱚᱱ ᱜᱮ ᱮᱛᱚᱦᱚᱵ ᱤᱧ, ᱟᱨ ᱛᱮᱦᱮᱧ ᱫᱚ ᱠᱟᱹᱢᱤ ᱥᱮᱱ ᱵᱟᱝ ᱪᱟᱞᱟᱣ ᱟᱠᱟᱱᱟᱹᱧ, ᱛᱮᱦᱮᱧ ᱫᱚ ᱚᱲᱟᱜ ᱨᱮᱜᱮ ᱢᱮᱱᱟᱹᱧᱟ᱾ ᱟᱨ ᱢᱤᱫ ᱫᱤᱱ ᱪᱷᱩᱴᱤ ᱮᱢᱟ ᱠᱟᱫᱤᱧᱟ ᱠᱚ, ᱛᱚ ᱤᱧ ᱦᱚᱸ ᱠᱟᱹᱴᱤᱡ ᱪᱩᱞᱩᱝ ᱨᱮᱥᱴ ᱨᱮᱥᱴ ᱨᱮ ᱱᱤᱛᱚᱜ ᱜᱮ ᱰᱮᱨᱤ ᱠᱟᱛᱮ ᱜᱮ ᱡᱷᱚᱛᱚ ᱦᱚᱲ ᱛᱮᱜᱮ ᱵᱮᱨᱮᱫ ᱟᱠᱟᱱᱟᱞᱮ ᱱᱟᱦᱟᱜ᱾ ᱟᱨ ᱦᱟᱭ ᱱᱟᱛᱮ ᱨᱮ᱾ ᱡᱚᱦᱟᱨ, ᱥᱟᱹᱜᱩᱱ ᱥᱮᱛᱟᱜ᱾ ᱟᱨ ᱧᱮᱞ ᱛᱟᱵᱚᱱ ᱯᱮ, ᱥᱮᱛᱟᱜ ᱯᱟᱭᱟᱨ ᱨᱮᱜᱮ ᱵᱤᱴᱤ ᱡᱚᱢ ᱦᱚᱪᱚᱭ ᱠᱟᱹᱱᱟᱹᱧ, ᱟᱨ ᱤᱧ ᱦᱚᱸ ᱥᱟᱡ ᱥᱟᱯᱲᱟᱣ ᱠᱟᱛᱮ ᱨᱮᱰᱤ, ᱵᱤᱴᱤ ᱦᱚᱸ ᱨᱮᱰᱤ᱾ ᱦᱳᱭ, ᱟᱨ ᱤᱧ ᱦᱚᱸ ᱦᱟᱲᱟᱢ ᱦᱚᱲ ᱟᱨ ᱪᱮᱫ ᱦᱚᱸ ᱥᱟᱡᱟᱭᱤᱧ᱾ ᱛᱚ ᱱᱤᱛᱚᱜ ᱠᱟᱹᱴᱤᱡ ᱪᱩᱞᱩᱝ ᱱᱟᱦᱟᱜ ᱪᱟᱞᱟᱜ ᱟᱞᱮ, ᱱᱤᱛᱚᱜ ᱫᱚ ᱵᱟᱝᱟ, ᱛᱮᱦᱮᱧ ᱪᱟᱞᱟᱜ ᱠᱟᱱᱟᱞᱮ ᱱᱟᱦᱟᱜ ᱵᱟᱵᱟ ᱛᱟᱠᱚ ᱚᱲᱟᱜ ᱴᱷᱮᱱ᱾ ᱟᱨ ᱱᱚᱰᱮ ᱜᱮ ᱥᱩᱨ ᱨᱮ ᱛᱟᱦᱮᱱ ᱜᱮᱭᱟ ᱠᱚ, ᱚᱠᱚᱭ ᱠᱚᱯᱮ ᱨᱮᱜᱩᱞᱟᱨᱞᱤ ᱧᱮᱞ ᱜᱮᱭᱟ ᱯᱮ, ᱵᱟᱲᱟᱭ ᱜᱮᱭᱟ ᱯᱮ᱾ ᱟᱨ ᱚᱸᱰᱮ ᱜᱮ ᱜᱤᱨᱟᱹ ᱢᱮᱱᱟᱜᱼᱟ᱾ ᱛᱮᱦᱮᱧ ᱫᱚ ᱜᱮᱴ ᱴᱩᱜᱮᱫᱟᱨ ᱢᱮᱱᱟᱜᱼᱟ, ᱡᱷᱚᱛᱚ ᱦᱚᱲ ᱛᱮ ᱦᱳᱭ, ᱦᱩᱭᱩᱜᱼᱟ᱾ ᱜᱤᱨᱟᱹ ᱯᱷᱤᱨᱟᱹ ᱫᱚ ᱵᱟᱝᱟ, ᱜᱮᱴ ᱴᱩᱜᱮᱫᱟᱨ ᱢᱮᱱᱟᱜᱼᱟ᱾ ᱦᱳᱭ, ᱪᱮᱫ ᱜᱮᱴ ᱴᱩᱜᱮᱫᱟᱨ ᱢᱮᱱᱟᱜᱼᱟ? ᱛᱮᱦᱮᱧ ᱫᱚ ᱯᱟᱨᱴᱤ ᱦᱩᱭᱩᱜᱼᱟ ᱥᱩᱠᱨᱤ ᱡᱤᱞ ᱨᱮᱱᱟᱜ᱾ ᱱᱤᱛᱚᱜ ᱫᱚ ᱵᱟᱝ ᱦᱩᱲᱤᱡ ᱟᱹᱧ, ᱟᱸᱡᱚᱢ ᱧᱟᱢᱟ ᱠᱚ ᱥᱮ᱾ ᱮᱠᱷᱚᱱ ᱪᱟᱞᱟᱣ ᱞᱮᱠᱷᱟᱱ ᱫᱮᱠᱷᱟᱣ ᱯᱮᱭᱟᱹᱧ ᱱᱟᱦᱟᱜ, ᱟᱹᱜᱩ ᱟᱠᱟᱫ ᱞᱮ ᱱᱟᱦᱟᱜ᱾ ᱛᱚ ᱦᱳᱭ, ᱛᱮᱦᱮᱧ ᱢᱟ ᱥᱮᱛᱟᱜ ᱵᱮᱲᱟ ᱛᱚ ᱵᱟᱹᱞᱤᱧ ᱟᱹᱜᱩ ᱫᱟᱲᱮ ᱟᱠᱟᱫ ᱞᱤᱧ᱾ ᱛᱚ ᱦᱚᱞᱟ ᱜᱮ ᱱᱩᱭ ᱢᱤᱫᱴᱟᱝ ᱵᱷᱟᱭ ᱟᱨᱠᱤ, ᱥᱴᱟᱯ ᱛᱟᱭ ᱛᱚ, ᱦᱮᱸ᱾ ᱢᱟᱱᱮ ᱠᱟᱞᱤᱜ ᱟᱨᱠᱤ, ᱡᱩᱱᱤᱭᱟᱨ᱾ ᱛᱚ ᱩᱱᱤ ᱵᱷᱟᱭᱴᱟ ᱜᱮ ᱪᱟᱞᱟᱣ ᱞᱮᱱᱟᱭ, ᱛᱚ ᱟᱹᱜᱩ ᱛᱟᱨᱟ ᱟᱠᱟᱫ ᱦᱟᱴ ᱠᱷᱚᱱᱟᱜ᱾ ᱛᱚ ᱯᱷᱨᱤᱡᱽ ᱨᱮ ᱫᱚᱦᱚ ᱞᱮᱫᱼᱟ ᱞᱤᱧ, ᱱᱤᱛᱚᱜ ᱥᱮᱱᱚᱜ ᱠᱟᱱᱟᱞᱮ ᱱᱟᱦᱟᱜ, ᱡᱷᱚᱛᱚ ᱦᱚᱲ ᱢᱮᱥᱟ ᱠᱟᱛᱮ ᱯᱟᱨᱴᱤᱭᱟᱞᱮ ᱱᱟᱦᱟᱜ᱾ ᱦᱳᱭ, ᱤᱧ ᱮᱠᱪᱩᱭᱮᱞᱤ ᱡᱚᱢ ᱥᱟᱱᱟ ᱠᱮᱫᱮᱭᱟ᱾ ᱟᱨ ᱟᱹᱞᱤᱧ ᱢᱟ ᱡᱚᱢ ᱦᱚᱲ ᱠᱟᱱᱟᱞᱤᱧ, ᱚᱱᱠᱟ ᱦᱚᱸ ᱵᱟᱝᱟ ᱡᱮ ᱵᱟᱹᱞᱤᱧ ᱡᱚᱢ ᱜᱮᱭᱟᱞᱤᱧ᱾ ᱛᱚ ᱟᱹᱞᱤᱧ ᱦᱚᱸ ᱵᱷᱟᱹᱵᱤ ᱠᱮᱜᱼᱟ ᱞᱤᱧ, ᱪᱚᱞᱚ ᱛᱟᱦᱚᱞᱮ ᱥᱟᱶᱛᱮ ᱡᱚᱢᱟᱵᱚᱱ ᱟᱨ᱾ ᱛᱚ ᱦᱳᱭ, ᱵᱟᱵᱚᱱ ᱰᱮᱨᱤᱭᱟ, ᱡᱚᱢ ᱵᱟᱲᱟ ᱞᱮᱠᱷᱟᱱ ᱜᱮ ᱱᱟᱜ ᱚᱰᱚᱠᱚᱜ ᱠᱟᱱᱟᱞᱮ, ᱦᱟᱸᱰᱮ ᱪᱟᱞᱟᱣ ᱠᱟᱛᱮ ᱠᱟᱛᱷᱟ ᱨᱮ ᱨᱚᱯᱚᱲᱟᱵᱚᱱ᱾ ᱛᱚ ᱪᱚᱞᱚ, ᱛᱮᱦᱮᱧ ᱟᱯᱮ ᱥᱟᱞᱟᱜ ᱥᱮᱭᱟᱨ ᱯᱮᱭᱟᱹᱧ ᱢᱤᱫᱴᱟᱝ ᱯᱟᱥᱛᱟ ᱨᱮᱱᱟᱜ ᱨᱮᱥᱤᱯᱤ᱾ ᱱᱚᱣᱟ ᱯᱟᱥᱛᱟ ᱛᱮᱦᱮᱧ ᱵᱮᱱᱟᱣᱤᱧ ᱟᱜᱟᱨᱳ ᱵᱨᱟᱱᱰ ᱨᱮᱱᱟᱜ ᱟᱜᱟᱨᱳ ᱨᱮᱡᱮᱱᱥᱤ ᱴᱨᱤᱯᱞᱤ ᱥᱴᱮᱱᱞᱮᱥ ᱥᱴᱤᱞ ᱥᱚᱥᱯᱚᱴ ᱨᱮ᱾ ᱟᱨ ᱱᱚᱣᱟ ᱨᱮᱱᱟᱜ ᱵᱚᱰᱤ ᱛᱷᱤᱠᱴᱟ ᱛᱟᱦᱮᱱ ᱠᱟᱱᱟ 2.5 mm᱾ ᱟᱨ ᱱᱚᱣᱟ ᱨᱮ ᱵᱟᱨᱭᱟ ᱨᱤᱵᱷᱤᱴᱮᱰ ᱦᱮᱱᱰᱮᱞ ᱦᱚᱸ ᱢᱮᱱᱟᱜᱼᱟ, ᱥᱟᱶᱛᱮ ᱜᱞᱟᱥ ᱨᱮᱱᱟᱜ ᱰᱷᱟᱠᱠᱚᱱ ᱦᱚᱸ ᱢᱮᱱᱟᱜᱼᱟ᱾ ᱱᱚᱣᱟ ᱜᱮᱥ ᱟᱨ ᱤᱱᱰᱟᱠᱥᱚᱱ ᱵᱟᱨᱭᱟ ᱨᱮᱜᱮ ᱪᱚᱸᱫᱟ ᱫᱟᱲᱮᱭᱟᱜᱼᱟ ᱵᱚᱱ᱾ ᱛᱚ ᱪᱚᱞᱚ, ᱱᱤᱛᱚᱜ ᱵᱮᱱᱟᱣ ᱞᱮᱜᱮ ᱵᱚᱱ ᱯᱟᱥᱛᱟ᱾ ᱟᱨ ᱱᱚᱣᱟ ᱯᱟᱥᱛᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱟᱨ ᱱᱚᱣᱟ 100% ᱰᱩᱨᱟᱢ ᱣᱤᱴ ᱛᱮ ᱵᱮᱱᱟᱣ ᱟᱠᱟᱱᱟ, ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱱᱚᱣᱟ ᱨᱮ ᱟᱹᱰᱤᱜᱟᱱ ᱯᱨᱳᱴᱤᱱ ᱦᱚᱸ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱟᱨ ᱥᱟᱶᱛᱮ ᱱᱚᱣᱟ ᱟᱜᱟᱨᱳ ᱨᱮᱱᱟᱜ ᱥᱚᱥᱯᱚᱴ ᱠᱩᱥᱤᱜ ᱠᱟᱱᱟ ᱯᱮ, ᱛᱚ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱚᱸᱰᱮ ᱠᱷᱚᱱ ᱵᱟᱨᱭᱟ ᱯᱨᱚᱰᱟᱠᱴ ᱜᱮ ᱪᱮᱠ ᱟᱣᱩᱴ ᱫᱟᱲᱮᱭᱟᱜᱼᱟ ᱯᱮ᱾ ᱢᱟᱢᱟ, ᱡᱚᱢᱮᱜᱼᱟᱢ? ᱦᱮᱸ? ᱚᱲᱟᱜ ᱠᱷᱚᱱ ᱡᱚᱢ ᱟᱹᱜᱩ ᱠᱮᱜᱼᱟᱭ, ᱛᱟᱣ ᱟᱡ ᱵᱟᱵᱟ ᱥᱟᱞᱟᱜ ᱡᱚᱢᱟᱭ᱾ ᱮᱢᱟᱭ ᱢᱮᱥᱮ ᱜᱮ᱾ ᱢᱟᱢᱟ, ᱱᱟ, ᱟ᱾ ᱦᱟᱲᱟᱜ ᱠᱮᱫᱮᱭᱟ᱾ ᱦᱟᱲᱟᱜ ᱠᱮᱫᱮᱭᱟ᱾ ᱛᱚ, ᱱᱤᱛᱚᱜ ᱡᱚᱢ ᱵᱟᱲᱟ ᱠᱟᱛᱮ ᱱᱟᱦᱟᱜ ᱪᱟᱞᱟᱜ ᱦᱩᱭᱩᱜᱼᱟ᱾ ᱟᱡ ᱫᱚ ᱡᱚᱢᱮᱜᱼᱟᱭ ᱩᱯᱢᱟ, ᱦᱳᱭ᱾ ᱤᱧ ᱫᱚ ᱫᱮᱠᱷᱤ ᱪᱮᱫ ᱡᱚᱢᱟᱹᱧ ᱱᱟᱦᱟᱜ᱾ ᱟᱡ ᱫᱚ ᱟᱹᱣᱨᱤ ᱰᱤᱥᱟᱭᱤᱰ᱾ ᱦᱮᱸ, ᱦᱮᱸ᱾ ᱱᱩᱭ ᱦᱚᱸ ᱡᱚᱢᱟᱭ᱾ ᱱᱩᱭ ᱦᱚᱸ ᱡᱚᱢᱟᱭ, ᱞᱮ, ᱡᱷᱚᱛᱚ ᱡᱚᱢᱟᱭ᱾ ᱦᱟᱲᱟᱫ ᱜᱮᱭᱟ ᱢᱟᱢᱟ᱾ ᱟᱢ ᱴᱷᱮᱱ ᱢᱮᱱᱟᱜᱼᱟ᱾ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ ᱵᱩᱡᱷᱟᱹᱜ ᱠᱟᱱᱟ, ᱤᱧ ᱫᱚ ᱵᱚᱲᱟ ᱟᱨ ᱪᱚᱠᱩᱞᱤ ᱦᱟᱛᱟᱣ ᱫᱟᱹᱧ᱾ ᱟᱪᱪᱷᱟ, ᱟᱪᱪᱷᱟ᱾ ᱴᱮᱥᱴᱤ ᱜᱮ ᱵᱩᱡᱷᱟᱹᱜ ᱠᱟᱱᱟ᱾ ᱦᱳᱭ, ᱡᱚᱢ ᱢᱮ ᱯᱷᱚᱴᱟᱯᱷᱚᱴ᱾ ᱚᱱᱟ ᱵᱟᱨᱭᱟ᱾ ᱚᱱᱟ ᱯᱮᱭᱟ᱾ ᱚᱱᱟ ᱫᱚ ᱪᱮᱛᱟᱱ ᱨᱮ ᱵᱷᱩᱜᱟᱹᱜ ᱧᱚᱜ ᱜᱮ, ᱫᱟᱜ ᱜᱮ᱾ ᱳ, ᱢᱟᱢᱟ, ᱚᱠᱟᱛᱮ ᱦᱮᱡ ᱠᱟᱱᱟ? ᱱᱚᱰᱮ ᱟᱢ ᱵᱟᱵᱟ ᱢᱟᱲᱟᱝ ᱯᱟᱲᱦᱟᱜ ᱠᱟᱱ ᱛᱟᱦᱮᱱᱟ᱾ ᱡᱟᱹᱯᱤᱫ ᱜᱮᱭᱟ ᱠᱤᱱ ᱚᱱᱟ ᱛᱮᱜᱮ᱾ ᱯᱷᱮᱱ ᱫᱚ ᱪᱟᱹᱞᱩᱜ ᱠᱟᱱᱟ ᱥᱮ ᱵᱟᱝ? ᱵᱟᱞᱮ, ᱤᱞᱮᱠᱴᱨᱤᱠ ᱤᱭᱟᱹ, ᱵᱟᱭ ᱦᱤᱡᱩᱜ ᱠᱟᱱᱟ ᱤᱞᱮᱠᱴᱨᱤᱠ᱾ ᱯᱷᱮᱱ ᱫᱚ ᱢᱟᱲᱟᱝ ᱠᱷᱚᱱ ᱜᱮ ᱢᱮᱱᱟᱜᱼᱟ᱾ ᱦᱮᱸ, ᱠᱤᱱᱛᱩ ᱨᱩᱢ ᱫᱚ ᱵᱮᱥ ᱜᱮᱭᱟ ᱱᱟ? ᱟᱞᱮ ᱛᱟᱦᱮᱱ ᱠᱟᱱ ᱛᱟᱦᱮᱱ ᱫᱚᱞᱮ᱾ ᱱᱚᱣᱟ ᱫᱚ ᱮᱠᱪᱩᱭᱮᱞᱤ ᱦᱩᱭᱩᱜ ᱠᱟᱱᱟ ᱦᱳᱥᱴᱮᱞ, ᱱᱚᱣᱟ ᱮᱨᱤᱭᱟ ᱨᱮ ᱱᱟ? ᱦᱳᱭ, ᱤᱧ ᱛᱟᱦᱮᱸ ᱞᱮᱱᱟᱹᱧ ᱜᱨᱮᱡᱩᱭᱮᱥᱚᱱ ᱡᱚᱠᱷᱚᱱ᱾ ᱦᱮᱸ, ᱱᱤᱛᱚᱜ ᱟᱵᱟᱨ ᱦᱮᱡ ᱠᱟᱱᱟᱭ ᱚᱱᱟ ᱦᱳᱥᱴᱮᱞ ᱨᱮᱜᱮ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱯᱩᱨᱟᱹ ᱡᱮ ᱮᱨᱤᱭᱟ ᱴᱷᱮᱱ ᱦᱳᱥᱴᱮᱞ ᱨᱮᱱᱟᱜ ᱮᱨᱤᱭᱟ ᱠᱟᱱᱟ᱾ ᱛᱚ ᱵᱟᱵᱟ ᱛᱤᱠᱤᱱ ᱚᱠᱟᱨᱮ ᱛᱟᱦᱮᱱ ᱜᱮᱭᱟ ᱠᱤᱱ, ᱱᱚᱣᱟ ᱫᱷᱟᱨᱮ ᱨᱮᱜᱮ ᱦᱳᱥᱴᱮᱞ ᱥᱮ᱾ ᱚᱱᱟ ᱦᱳᱥᱴᱮᱞ ᱨᱮ ᱮᱢᱱᱤ ᱜᱮ ᱛᱟᱦᱮᱸ ᱞᱮᱱᱟ, ᱚᱠᱚᱭ ᱦᱚᱸ ᱵᱟᱠᱚ ᱛᱟᱦᱮᱱ ᱜᱮᱭᱟ ᱠᱚ᱾ ᱛᱚ ᱚᱱᱟ ᱠᱷᱟᱹᱛᱤᱨ ᱛᱮ ᱦᱳᱥᱴᱮᱞ ᱨᱮ ᱚᱱᱟ ᱯᱩᱭᱞᱩ ᱯᱮᱭᱟ ᱯᱩᱱᱭᱟ ᱨᱩᱢ ᱨᱮ ᱟᱨ ᱥᱴᱟᱯ ᱠᱚ ᱛᱟᱦᱮᱱ ᱜᱮᱭᱟ ᱠᱚ, ᱢᱤᱫᱴᱟᱝ ᱦᱟᱱᱛᱮ ᱨᱮ ᱛᱟᱦᱮᱱ ᱜᱮᱭᱟ ᱠᱚ ᱠᱤᱪᱷᱩ᱾ ᱛᱚ ᱵᱟᱵᱟ ᱛᱟᱹᱠᱤᱱ ᱫᱚ ᱱᱚᱣᱟ ᱦᱟᱛᱟᱣ ᱠᱟᱜᱼᱟ ᱠᱤᱱ, ᱱᱚᱣᱟ ᱵᱟᱨᱭᱟ, ᱛᱟᱭ ᱛᱚ? ᱱᱤᱛᱚᱜ ᱱᱚᱰᱮ ᱟᱹᱰᱤ ᱪᱮᱦᱨᱟ ᱠᱷᱮᱞ ᱫᱟᱲᱮᱭᱟᱜᱼᱟᱭ ᱢᱟᱢᱟ ᱫᱚ᱾ ᱳ ᱵᱟᱵᱟ, ᱡᱷᱚᱛᱚ ᱜᱮ ᱦᱟᱛᱟᱣ ᱠᱟᱜ ᱯᱮ ᱥᱮ? ᱛᱟᱦᱞᱮ ᱡᱷᱚᱛᱚ ᱨᱮ ᱨᱩᱢ ᱨᱩᱢ ᱦᱤᱥᱟᱹᱵ ᱛᱮ ᱟᱹᱰᱤ ᱪᱚᱨᱚᱠ ᱵᱟᱝ ᱱᱤᱛᱚᱜ ᱱᱟ? ᱛᱟᱦᱞᱮ ᱧᱮᱞ ᱢᱮ ᱱᱟ, ᱟᱯᱮ ᱧᱮᱞ ᱯᱮᱭᱟ ᱠᱚ, ᱦᱟᱹᱱᱠᱩ ᱦᱚᱸ ᱦᱟᱛᱟᱭᱟ ᱠᱚ᱾ ᱦᱳᱭ᱾ ᱦᱳᱭ, ᱱᱚᱣᱟ ᱢᱟ ᱥᱮᱬᱟ ᱥᱮᱬᱟ ᱯᱩᱨᱟᱹ ᱵᱮᱥ ᱵᱮᱥ ᱨᱩᱢ, ᱦᱮᱸ? ᱦᱟᱱᱟ ᱠᱷᱚᱱ ᱢᱟ ᱵᱮᱴᱟᱨ ᱱᱚᱣᱟ ᱜᱮ᱾ ᱟᱹᱰᱤ ᱪᱚᱨᱚᱠ, ᱢᱤᱫᱴᱟᱝ ᱨᱮ ᱟᱢ ᱛᱟᱦᱮᱱᱟᱢ, ᱢᱤᱫᱴᱟᱝ ᱨᱮ ᱟᱢ ᱫᱟᱫᱟ ᱛᱟᱦᱮᱱᱟᱭ, ᱢᱤᱫᱴᱟᱝ ᱨᱮᱫᱚ ᱦᱟᱲᱟᱢ ᱵᱩᱰᱷᱤ ᱛᱟᱦᱮᱱᱟ ᱠᱤᱱ, ᱢᱤᱫᱴᱟᱝ ᱨᱮᱫᱚ ᱟᱡ ᱟᱭᱳ ᱛᱟᱦᱮᱱᱟ᱾ ᱯᱩᱨᱟᱹ ᱱᱚᱣᱟ ᱞᱟᱭᱤᱱ ᱴᱟᱜ ᱜᱮ ᱩᱱᱠᱩ ᱛᱟᱦᱮᱱᱟ ᱱᱟᱦᱟᱜ᱾ ᱱᱚᱣᱟ ᱫᱚ ᱢᱟᱱᱮ ᱵᱮᱰ ᱠᱚ ᱢᱮᱱᱟᱜᱼᱟ ᱛᱚ, ᱚᱱᱟ ᱠᱚ ᱠᱚᱴᱟ ᱠᱟᱛᱮ ᱤᱫᱤ ᱞᱮᱠᱷᱟᱱ ᱦᱩᱭᱩᱜᱼᱟ᱾ ᱦᱳᱭ᱾ ᱦᱮᱸ, ᱚᱱᱟ ᱥᱟᱯᱷᱟ ᱠᱟᱛᱮ ᱚᱱᱟ ᱠᱚ ᱵᱮᱰ ᱦᱚᱸ ᱡᱩᱫᱤ ᱤᱫᱤ ᱞᱮᱠᱷᱟᱱ, ᱚᱱᱟ ᱫᱚ ᱥᱮᱬᱟ ᱨᱩᱢ ᱜᱮᱭᱟ᱾ ᱦᱚᱞ ᱠᱟᱱᱟ᱾ ᱚᱱᱟ ᱫᱚ ᱦᱚᱞ ᱠᱟᱱᱟ, ᱟᱪᱪᱷᱟ, ᱟᱪᱪᱷᱟ᱾ ᱵᱟᱝ, ᱵᱟᱝ, ᱱᱚᱰᱮ ᱫᱚ ᱯᱮ ᱦᱚᱲ᱾ ᱦᱚᱞ ᱫᱚ ᱯᱮ ᱦᱚᱲ ᱫᱚ ᱵᱟᱝᱟ, ᱡᱟᱹᱥᱛᱤ ᱜᱮ ᱛᱟᱦᱮᱸ ᱠᱟᱱᱟ᱾ ᱚ, ᱱᱚᱣᱟ ᱫᱚ ᱥᱮᱬᱟ ᱜᱮᱭᱟ, ᱦᱳᱭ᱾ ᱦᱳᱭ᱾ ᱮᱠ, ᱫᱩᱭ, ᱱᱚᱰᱮ ᱯᱩᱱ ᱦᱚᱲ᱾ ᱯᱩᱱ ᱦᱚᱲ, ᱯᱩᱱ ᱦᱚᱲ, ᱯᱩᱱ ᱦᱚᱲ᱾ ᱯᱩᱱ ᱦᱚᱲ᱾ ᱟᱨ ᱧᱤᱫᱟᱹ ᱵᱮᱲᱟ ᱡᱟᱹᱯᱤᱫ ᱛᱟᱯᱮ, ᱫᱷᱩᱢ ᱛᱟᱨᱟ ᱫᱷᱩᱢ ᱛᱟᱨᱟ ᱢᱤᱥᱤ ᱛᱩᱢᱟ᱾ ᱡᱟᱹᱯᱤᱫ ᱠᱟᱜ ᱢᱮ᱾ ᱚᱱᱟ ᱥᱮᱨᱮᱧ ᱟᱠᱚ᱾ ᱢᱚᱧᱡᱩᱞᱤᱠᱟ᱾ ᱢᱚᱧᱡᱩᱞᱤᱠᱟ ᱞᱮᱠᱟ ᱯᱩᱨᱟᱹ ᱠᱩᱴᱷᱩᱨᱤ ᱢᱮᱱᱟᱜᱼᱟ᱾ ᱟᱨ ᱱᱚᱱᱛᱮ ᱠᱷᱚᱱ, ᱱᱚᱣᱟ ᱨᱩᱢ ᱴᱟᱜ ᱦᱟᱛᱟᱣ ᱢᱮ, ᱱᱚᱱᱛᱮ ᱠᱷᱚᱱ ᱧᱮᱞ ᱢᱮ, ᱚᱱᱟ ᱨᱩᱢ ᱠᱷᱚᱱ ᱥᱟᱣᱩᱱᱰ ᱦᱤᱡᱩᱜᱼᱟ ᱱᱟᱦᱟᱜ᱾ ᱦᱟᱱᱛᱮ ᱠᱷᱚᱱ ᱥᱟᱣᱩᱱᱰ ᱦᱤᱡᱩᱜᱼᱟ᱾ ᱦᱮᱸ, ᱦᱟᱱᱛᱮ ᱠᱷᱚᱱ᱾ ᱟᱨ ᱪᱟᱞᱟᱜᱼᱟ ᱥᱮ? ᱚ, ᱥᱟᱹᱨᱤ ᱜᱮ, ᱱᱚᱝᱠᱟ ᱜᱮ ᱛᱟᱦᱮᱸ ᱫᱚᱢᱮ ᱵᱚᱛᱚᱨ ᱜᱮ ᱵᱩᱡᱷᱟᱹᱜ ᱮᱠᱞᱟ ᱫᱚ᱾ ᱟᱢ ᱫᱚ? ᱟᱢ ᱛᱟᱦᱮᱸ ᱟᱞᱮ ᱫᱚ ᱛᱟᱦᱮᱸ ᱞᱮᱱ ᱛᱟᱞᱮ᱾ ᱛᱚᱠᱷᱚᱱ ᱫᱚ ᱥᱟᱸᱜᱮ ᱛᱟᱦᱮᱸ ᱞᱮᱱᱟ, ᱢᱟᱱᱮ ᱜᱟᱛᱮ ᱠᱚ ᱯᱩᱨᱟᱹ ᱛᱟᱦᱮᱸ ᱞᱮᱱᱟ ᱯᱮ ᱥᱮ᱾ ᱱᱤᱛᱚᱜ ᱱᱚᱝᱠᱟ ᱮᱠᱞᱟ ᱡᱩᱫᱤ ᱢᱮᱛᱟ ᱢᱮᱭᱟ ᱛᱟᱦᱮᱸ, ᱟᱫᱚ ᱱᱩᱠᱩ ᱥᱟᱸᱜᱮ ᱨᱮᱜᱮ ᱢᱮᱱᱟᱜ ᱠᱚ ᱛᱚ ᱴᱷᱤᱠ ᱴᱷᱟᱠ ᱜᱮ ᱵᱩᱡᱷᱟᱹᱜᱼᱟ ᱮᱠᱷᱚᱱ ᱦᱟᱸᱜ᱾ ᱫᱤᱫᱤ ᱦᱮᱡ ᱞᱮᱠᱷᱟᱱ ᱧᱮᱞ ᱢᱮ, ᱱᱚᱣᱟ ᱠᱚᱫᱚ ᱯᱟᱨᱪᱷᱟ ᱪᱟᱵᱟᱭᱟ ᱦᱟᱸᱜ ᱫᱤᱫᱤ᱾ ᱩᱱᱤ ᱜᱮ ᱯᱷᱟᱨᱪᱟ ᱟᱠᱟᱫ ᱫᱚᱭ᱾ ᱱᱚᱣᱟ ᱠᱚ ᱞᱟᱭᱤᱴ ᱠᱚ ᱡᱩᱞᱩᱜ ᱠᱟᱱᱟ ᱥᱮ? ᱤᱞᱮᱠᱴᱨᱤᱠ ᱠᱟᱱᱮᱠᱥᱚᱱ ᱟᱹᱣᱨᱤ ᱦᱩᱭᱩᱜᱼᱟ ᱱᱚᱰᱮ᱾ ᱤᱞᱮᱠᱴᱨᱤᱠ ᱵᱟᱞᱟ ᱵᱟᱭ ᱦᱮᱡ ᱟᱠᱟᱱᱟ᱾ ᱚ᱾ ᱵᱟᱨ ᱦᱟᱡᱟᱨ ᱠᱷᱚᱱ ᱠᱟᱛᱮ ᱠᱟᱹᱢᱤ ᱫᱟ᱾ ᱤᱥ, ᱢᱟᱨᱟᱝ ᱜᱮ᱾ ᱜᱟᱞᱢᱟᱨᱟᱣ ᱢᱮ᱾ ᱦᱮᱸ, ᱚᱛᱮ᱾ ᱫᱟᱫᱟ, ᱫᱟᱫᱟ, ᱫᱟᱫᱟ᱾ ᱵᱟᱵᱟ, ᱵᱟᱵᱟ, ᱵᱚᱲ ᱵᱟᱵᱟ ᱞᱟᱹᱭ ᱢᱮ᱾ ᱫᱟᱫᱟ ᱠᱩᱲᱤ᱾ ᱦᱳᱭ, ᱞᱩᱛᱩᱨ ᱨᱮ ᱟᱛᱮᱱ ᱟᱠᱟᱭ᱾ ᱦᱮᱞᱳ᱾ ᱚᱱᱟ ᱞᱟᱹᱭᱟᱢ ᱠᱟᱱ ᱫᱚᱭ᱾ ᱦᱮᱸ, ᱦᱮᱸ᱾ ᱚᱱᱟ ᱵᱚᱪᱷᱚ᱾ ᱩᱱᱤ ᱪᱮᱫ ᱠᱚ ᱞᱟᱹᱭᱟᱢ ᱠᱟᱱᱟ? ᱵᱚᱪᱷᱚ᱾ ᱞᱟᱹᱭ ᱢᱮ, ᱡᱚᱢ ᱠᱮᱜᱼᱟᱢ? ᱟᱪᱪᱷᱟ, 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 ᱟᱪᱪᱷᱟ᱾ ᱦᱮᱸ, ᱵᱩᱡᱷᱟᱹᱣ ᱠᱤᱧ, ᱵᱩᱡᱷᱟᱹᱣ ᱠᱤᱧ᱾ ᱦᱳᱭ᱾ ᱞᱟᱹᱭ, ᱟᱢ ᱡᱚᱢ ᱠᱮᱜᱼᱟᱢ? ᱫᱟᱫᱟ, ᱦᱮᱸ, ᱟᱢ ᱠᱟᱠᱟᱢ ᱡᱚᱢ ᱠᱮᱜᱼᱟ? ᱦᱟᱺᱰᱤ ᱡᱚᱢ ᱠᱟᱱᱟ? ᱞᱟᱹᱭ, ᱦᱟᱺᱰᱤ ᱵᱚᱰᱚᱡ ᱟᱢᱤᱧ, ᱦᱤᱡᱩᱜ ᱢᱮ, ᱧᱩᱭ ᱠᱷᱟᱱ᱾ ᱟᱪᱪᱷᱟ, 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 ᱟᱪᱪᱷᱟ᱾ ᱱᱟ ᱫᱟᱫᱟ ᱚᱠᱟᱭᱮᱱᱟ ᱫᱟᱫᱟ? ᱢᱮᱱ ᱢᱮ ᱫᱟᱫᱟ᱾ ᱞᱟᱹᱭ ᱢᱮ, ᱦᱟᱺᱰᱤ ᱵᱚᱰᱚᱡᱟ ᱢᱮ᱾ ᱦᱤᱡᱩᱜ᱾ ᱞᱟᱹᱭ ᱢᱮ, ᱵᱟᱵᱟ, ᱦᱤᱡᱩᱜ ᱛᱟᱞᱟᱝ ᱢᱮ᱾ ᱟᱪᱪᱷᱟ, ᱟᱪᱪᱷᱟ, ᱟᱪᱪᱷᱟ᱾ ᱚᱦᱚ᱾ ᱤᱱᱟᱹᱝ ᱜᱟᱱᱚᱜᱼᱟ᱾ ᱵᱟᱵᱟ, ᱠᱚᱫᱚᱨᱟ ᱛᱮ ᱱᱟᱥᱛᱟ? ᱚ, ᱴᱷᱤᱠ ᱜᱮᱭᱟ, ᱴᱷᱤᱠ ᱜᱮᱭᱟ᱾ ᱦᱮᱱᱟᱜ? ᱢᱟᱢᱟ, ᱪᱮᱫ ᱡᱚᱢᱮᱜ ᱟᱢ? ᱵᱤᱥᱠᱩᱴ ᱡᱚᱢᱮᱜ ᱟᱢ? ᱦᱮᱸ, ᱯᱟᱯᱟ ᱦᱚᱦᱚᱭᱟᱹᱧ? ᱟᱡ ᱯᱟᱯᱟ ᱢᱟ ᱡᱟᱹᱯᱤᱫ ᱟᱠᱟᱫ, ᱚᱱᱟ ᱯᱷᱟᱸᱠ ᱨᱮ ᱡᱚᱢ ᱪᱷᱩᱴᱟᱹᱣ ᱟᱠᱟᱱᱟ ᱠᱤᱱ᱾ ᱟᱨ ᱟᱭᱳ ᱱᱚᱰᱮ ᱪᱷᱩᱴᱟᱹᱣ ᱟᱠᱟᱱᱟᱭ ᱠᱟᱹᱢᱤ᱾ ᱪᱮᱫ ᱦᱩᱭᱩᱜᱼᱟ? ᱚᱦᱚᱨᱟᱭᱟᱵᱚ ᱜᱟᱹᱨᱩᱱᱰᱤ ᱟᱲᱟᱜ᱾ ᱵᱷᱟᱡᱟᱭᱟᱵᱚ᱾ ᱚᱱᱛᱮ ᱨᱮ ᱛᱟᱦᱮᱸ ᱠᱚᱜ ᱢᱮ, ᱟᱢ ᱫᱚ ᱟᱞᱚᱢ ᱦᱤᱡᱩᱜᱼᱟ᱾ ᱫᱤᱱᱤ᱾ ᱱᱮ᱾ ᱦᱩᱭᱮᱱ ᱛᱟᱢᱟ ᱫᱚ? ᱟᱜᱮ ᱡᱚᱢ ᱢᱮ᱾ ᱱᱚᱣᱟ ᱪᱚᱸᱫᱟ ᱡᱚᱠᱷᱟᱡ ᱫᱮᱠᱷᱟ ᱞᱮᱜᱼᱟ ᱥᱮ ᱵᱟᱝᱟ? ᱡᱮᱢᱛᱤ ᱞᱟᱹᱭ ᱞᱮᱜᱼᱟ ᱞᱤᱧ᱾ ᱟᱢ ᱫᱚ ᱵᱟᱝ ᱠᱚ ᱢᱮᱛᱟᱢ ᱠᱟᱱᱟ ᱠᱚ ᱨᱤᱵᱷᱤᱭᱩ᱾ ᱦᱤᱡᱩᱜ, ᱦᱤᱡᱩᱜ, ᱨᱤᱵᱷᱤᱭᱩ ᱟᱞᱟᱝ, ᱦᱤᱡᱩᱜ᱾ ᱟᱢ ᱡᱚᱢ ᱠᱮᱜ ᱟᱢ ᱛᱚ, ᱞᱟᱹᱭ ᱢᱮ ᱪᱮᱠᱟ ᱦᱩᱭ ᱠᱟᱱᱟ? ᱥᱤᱵᱤᱞᱟ ᱠᱟᱱᱟ, ᱥᱤᱵᱤᱞᱟ ᱠᱟᱱᱟ? ᱵᱟᱝᱟ, ᱩᱱᱤ ᱫᱚ ᱱᱚᱣᱟ ᱥᱟᱵᱟᱭ᱾ ᱵᱟᱹᱵᱩ ᱜᱤᱫᱽᱨᱟᱹ ᱫᱚ ᱵᱮᱥ ᱜᱮ ᱟᱹᱜᱩ ᱟᱠᱟᱫ᱾ ᱥᱤᱵᱤᱞᱟ ᱠᱟᱱᱟ᱾ ᱟᱨ ᱫᱤᱫᱤ ᱢᱟ ᱵᱟᱭ ᱡᱚᱢ ᱜᱮᱭᱟ᱾ ᱟᱭᱳ ᱢᱟ ᱵᱟᱵᱟ ᱛᱟᱺᱜᱤ ᱠᱟᱫᱮᱭᱟ᱾ ᱛᱚ ᱟᱹᱞᱤᱧ ᱜᱮ ᱨᱮᱸᱜᱮᱡ ᱠᱮᱫ ᱞᱤᱧᱟ, ᱤᱱᱟᱹ ᱠᱤ ᱵᱟᱝᱟ ᱟᱹᱞᱤᱧ ᱫᱚ ᱡᱚᱢ ᱞᱟᱹᱜᱤᱫ᱾ ᱪᱮᱫᱠᱟ ᱦᱩᱭ ᱟᱠᱟᱱᱟ? ᱮ ᱵᱟᱵᱟ, ᱟᱹᱰᱤ ᱪᱚᱨᱚᱠ ᱦᱩᱭ ᱟᱠᱟᱱᱟ᱾ ᱟᱹᱰᱤ ᱵᱷᱟᱹᱜᱤ ᱡᱤᱞ ᱫᱚ ᱵᱟᱝ᱾ ᱧᱮᱞ ᱢᱮ, ᱡᱚᱢᱮᱜᱼᱟ ᱥᱮ ᱠᱷᱟᱹᱞᱤ ᱠᱷᱟᱹᱞᱤ? ᱟᱹᱰᱤ ᱵᱷᱟᱹᱜᱤ ᱡᱤᱞ, ᱟᱹᱰᱤ ᱥᱤᱵᱤᱞ ᱟᱠᱟᱱᱟ ᱮᱠᱫᱚᱢ, ᱢᱟᱱᱮ᱾ ᱟᱢ ᱦᱚᱸ ᱚᱱᱠᱟ ᱨᱤᱵᱷᱤᱭᱩ ᱵᱟᱝ ᱮᱢ ᱞᱮᱜᱼᱟ, ᱟᱭᱳ ᱡᱚᱛᱚ ᱵᱮᱥ ᱨᱤᱵᱷᱤᱭᱩ ᱮᱢ ᱠᱮᱜᱼᱟ᱾ ᱟᱨ ᱫᱤᱫᱤᱭᱟᱜ ᱫᱚ ᱥᱟᱫᱟ ᱰᱟᱞᱢᱟ ᱩᱛᱩ᱾ ᱰᱟᱞᱢᱟ, ᱱᱤᱢ ᱵᱟᱦᱟ ᱵᱷᱟᱡᱟ᱾ ᱟᱞᱮ ᱫᱚ ᱱᱚᱱ ᱵᱷᱮᱡᱽ, ᱫᱤᱫᱤ ᱫᱚ ᱵᱷᱮᱡᱽ᱾ ᱵᱷᱮᱱᱰᱤ ᱵᱷᱟᱡᱟ᱾ ᱛᱚ ᱦᱳᱭ, ᱱᱤᱛᱚᱜ ᱜᱮ ᱡᱟᱥᱴ ᱚᱲᱟᱜ ᱛᱮ ᱦᱮᱡ ᱨᱩᱣᱟᱹᱲ ᱮᱱᱟᱞᱤᱧ᱾ ᱟᱨ ᱵᱟᱵᱟ ᱫᱚ ᱛᱟᱺᱜᱤ ᱫᱚ ᱛᱟᱺᱜᱤ ᱞᱮᱫᱮᱭᱟᱞᱤᱧ, ᱠᱤᱱᱛᱩ ᱧᱮᱞ ᱠᱮᱜᱼᱟᱹᱧ ᱠᱟᱹᱢᱤ ᱵᱮᱥᱛᱚ ᱨᱮ ᱩᱱᱤ ᱦᱚᱸ ᱟᱫᱚ ᱰᱮᱨᱤᱭᱮᱱᱟ᱾ ᱛᱚ ᱟᱹᱞᱤᱧ ᱦᱚᱸ ᱞᱟᱸᱜᱟ ᱦᱟᱨᱠᱮᱛ ᱛᱟᱦᱮᱸ ᱞᱮᱱᱟᱞᱤᱧ, ᱛᱚ ᱟᱹᱞᱤᱧ ᱛᱮᱦᱮᱧ ᱫᱚ ᱪᱟᱞᱟᱣ ᱞᱮᱜᱮ ᱞᱤᱧ, ᱟᱨ ᱛᱤᱥ ᱦᱤᱡᱩᱜ ᱟᱹᱞᱤᱧ ᱱᱟᱦᱟᱜ᱾ ᱛᱚ ᱦᱳᱭ, ᱵᱮᱥ ᱜᱮ ᱛᱟᱦᱮᱸ ᱞᱮᱱᱟ, ᱡᱚᱢᱟᱜ ᱵᱟᱲᱟ ᱢᱟ ᱵᱮᱥ ᱜᱮ ᱛᱟᱦᱮᱸ ᱞᱮᱱᱟ᱾ ᱟᱨ ᱨᱩᱣᱟᱹᱲ ᱡᱚᱠᱷᱟᱜ ᱫᱚ ᱱᱚᱜᱼᱚᱭ ᱟᱹᱜᱩ ᱛᱚᱨᱟ ᱟᱠᱟᱫ ᱞᱤᱧ᱾ ᱱᱩᱭ ᱜᱮ ᱡᱚᱢ ᱥᱟᱱᱟ ᱠᱮᱫᱮᱭᱟ, ᱥᱚᱦᱟᱜᱤ ᱜᱮ ᱡᱚᱢ ᱥᱟᱱᱟ ᱠᱮᱫᱮᱭᱟ᱾ ᱟᱫᱚ ᱚᱱᱟ ᱫᱚ ᱟᱢᱟᱜ ᱥᱮ? ᱚᱦᱚ, ᱵᱟᱭ ᱡᱚᱢᱟ᱾ ᱵᱟᱭ ᱡᱚᱢᱟ ᱫᱚ ᱵᱟᱝᱟ, ᱢᱮᱛᱟᱧ ᱠᱟᱱᱟ ᱪᱷᱟᱲᱟ ᱠᱟᱛᱮ ᱮᱢᱟᱧ ᱢᱮ᱾ ᱦᱳᱭ, ᱦᱳᱭ, ᱱᱮ, ᱱᱮ, ᱱᱮ᱾ ᱛᱚ ᱦᱳᱭ, ᱱᱚᱣᱟ ᱱᱟᱦᱟᱜ ᱡᱚᱢ ᱵᱟᱲᱟ ᱠᱟᱛᱮ ᱟᱨ ᱛᱮᱦᱮᱧ ᱫᱚ ᱱᱟᱦᱟᱜ ᱵᱚᱫᱷᱮ ᱵᱟᱹᱞᱤᱧ ᱡᱚᱢᱟᱞᱤᱧ᱾ ᱛᱟᱦᱚᱸ ᱠᱟᱹᱴᱤᱡ ᱪᱩᱞᱩᱝ ᱟᱭᱳ ᱛᱟᱠᱚ ᱴᱤᱯᱷᱤᱱ ᱨᱮ ᱥᱟᱸᱵᱟ ᱟᱠᱟᱫ ᱞᱤᱧᱟ ᱠᱚ, ᱛᱟᱠᱤ ᱠᱟᱹᱴᱤᱡ ᱪᱩᱞᱩᱝ ᱡᱚᱢ, ᱡᱩᱫᱤ ᱨᱮᱸᱜᱮᱡ ᱠᱮᱫ ᱞᱤᱧᱟ ᱛᱚ᱾ ᱟᱥᱟᱭᱤᱧ ᱱᱟ ᱵᱟᱝ ᱨᱮᱸᱜᱮᱡ ᱞᱤᱧᱟ, ᱛᱚ ᱵᱟᱹᱞᱤᱧ ᱡᱚᱢᱟᱞᱤᱧ ᱱᱟ, ᱯᱷᱨᱤᱡᱽ ᱨᱮᱜᱮ ᱛᱟᱦᱮᱱᱟ, ᱚᱱᱟ ᱛᱟᱨ ᱫᱚᱥᱟᱨ ᱦᱤᱞᱳᱜ ᱡᱚᱢᱟᱞᱤᱧ ᱱᱟᱦᱟᱜ᱾ ᱜᱟᱯᱟ᱾ ᱛᱚ ᱦᱳᱭ, ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱟᱥᱟᱭᱤᱧ ᱱᱟ ᱵᱷᱤᱰᱤᱭᱳ ᱠᱩᱥᱤᱭᱮᱱᱟ ᱯᱮ᱾ ᱟᱨ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱟᱯᱮ ᱠᱚᱣᱟᱜ ᱱᱚᱝᱠᱟ ᱜᱮ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱟᱹᱞᱤᱧ ᱯᱟᱦᱴᱟ ᱠᱷᱚᱱ ᱥᱟᱹᱜᱩᱱ ᱧᱤᱫᱟᱹ᱾ ᱢᱟᱢᱟ ᱴᱟᱴᱟ ᱢᱮ, ᱴᱟᱴᱟ᱾ ᱴᱟᱴᱟ᱾ ᱩᱱᱤ ᱛᱚ ᱞᱚᱜᱚᱱ ᱨᱮ ᱢᱮᱱᱟᱭᱟ᱾ ᱵᱟᱝ ᱫᱟᱲᱮᱭᱟᱜ ᱠᱟᱱᱟ, ᱵᱟᱝ ᱛᱚ ᱫᱟᱲᱮᱭᱟᱜ ᱠᱟᱱᱟ᱾ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾ ᱟᱨ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱚᱠᱚᱭ ᱠᱚ ᱱᱟᱣᱟ ᱦᱮᱡ ᱟᱠᱟᱱᱟ᱾ ᱴᱟᱴᱟ, ᱥᱟᱹᱜᱩᱱ ᱧᱤᱫᱟᱹ᱾